ᱧᱟᱢ ᱟᱠᱟᱫ? ᱦᱮᱸ, ᱢᱤᱫᱴᱤᱡ ᱧᱟᱢ ᱟᱠᱟᱫ ᱦᱟᱸᱜ᱾ ᱦᱟᱱᱮ ᱦᱟᱸᱰᱮ ᱵᱮᱸᱜᱟᱲ, ᱵᱮᱸᱜᱟᱲ᱾ ᱟᱭᱳ, ᱮᱭ, ᱧᱟᱢ ᱟᱠᱟᱫᱟᱹᱧ᱾ ᱪᱮᱫ, ᱪᱮᱫ? ᱚᱠᱚᱭ ᱢᱟ ᱵᱟᱝ ᱧᱟᱢ ᱠᱟᱛᱮ ᱢᱤᱫᱴᱤᱡ ᱤᱪᱟᱹᱜ ᱦᱟᱹᱠᱩ ᱧᱟᱢ ᱟᱠᱟᱫ᱾ ᱡᱚᱦᱟᱨ ᱟᱨ ᱢᱤᱫ ᱡᱟᱭᱜᱟ ᱥᱟᱱᱟᱢ ᱠᱚᱜᱮ᱾ ᱟᱨ ᱱᱤᱛᱚᱜ ᱩᱰᱩᱠ ᱦᱩᱭ ᱠᱟᱱᱟᱞᱮ ᱱᱟᱦᱟᱜ ᱨᱚᱠᱚᱡ ᱚᱣᱟᱨ, ᱵᱟᱠᱷᱟᱱ ᱦᱟᱹᱠᱩ ᱥᱟᱵ᱾ ᱟᱨ ᱱᱤᱛᱚᱜ ᱫᱚ ᱜᱟᱹᱰᱤ ᱛᱮ ᱥᱮᱱ ᱦᱩᱭᱩᱜ ᱠᱟᱱᱟ᱾ ᱢᱚᱴᱟᱢᱩᱴᱤ ᱥᱟᱺᱜᱤᱧ ᱜᱮᱭᱟ, ᱚᱱᱟ ᱠᱷᱟᱹᱛᱤᱨ ᱛᱮ ᱜᱟᱹᱰᱤ ᱛᱮ ᱥᱮᱱᱚᱜ ᱠᱟᱱᱟᱞᱮ ᱱᱟᱦᱟᱜ᱾ ᱪᱚᱞᱚ, ᱵᱟᱝ ᱨᱟᱠᱟᱵ ᱫᱟᱲᱮᱭᱟᱜᱼᱟ᱾ ᱱᱚᱰᱮ ᱟᱹᱰᱤ ᱜᱟᱹᱦᱤᱨ ᱜᱮᱭᱟ, ᱢᱟᱱᱮ ᱪᱮᱛᱟᱱ ᱥᱮᱱ ᱥᱮᱱ ᱦᱩᱭᱩᱜᱼᱟ᱾ ᱟᱨ ᱱᱤᱛᱚᱜ ᱫᱚ ᱠᱟᱹᱴᱤᱡ ᱩᱫᱽᱜᱟᱹᱨ ᱫᱤᱱ ᱛᱚ, ᱟᱫᱚ ᱛᱟᱲᱟᱢ ᱛᱟᱲᱟᱢ ᱛᱮ ᱵᱮᱥ ᱵᱟᱝ ᱵᱩᱡᱷᱟᱹᱜᱼᱟ᱾ ᱚᱱᱟ ᱠᱷᱟᱹᱛᱤᱨ ᱛᱮ ᱠᱟᱹᱴᱤᱡ ᱜᱟᱹᱰᱤ ᱛᱮ ᱥᱮᱱ ᱦᱩᱭᱩᱜ ᱠᱟᱱᱟ᱾ ᱟᱨ ᱢᱤᱫᱴᱮᱱ ᱵᱟᱹᱵᱩ ᱢᱮᱱᱟᱭ ᱛᱟᱞᱮᱭᱟ ᱱᱟᱦᱟᱜ, ᱯᱩᱱ ᱦᱚᱲ ᱛᱮ ᱥᱮᱱᱚᱜ ᱠᱟᱱᱟᱞᱮ ᱱᱟᱦᱟᱜ᱾ ᱥᱮᱱ ᱠᱟᱛᱮ ᱫᱮᱠᱷᱟᱭ ᱯᱮᱭᱟᱹᱧ ᱱᱟᱦᱟᱜ᱾ ᱪᱚᱞᱚ ᱱᱚᱛᱮ᱾ ᱟᱹᱵᱤᱱ ᱵᱤᱱ ᱧᱮᱞ ᱠᱟᱜ᱾ ᱱᱚᱣᱟ ᱡᱟ ᱦᱚᱨ ᱧᱮᱞ ᱧᱟᱢᱮᱫᱼᱟ ᱯᱮ, ᱡᱟ ᱠᱷᱟᱨᱟᱯ ᱜᱮᱭᱟ᱾ ᱢᱟᱱᱮ ᱟᱞᱮ ᱫᱚ ᱦᱟᱱᱛᱮ ᱠᱷᱚᱱ ᱦᱮᱡ ᱱᱟᱞᱮ, ᱦᱟᱱᱛᱮ ᱠᱷᱚᱱ ᱦᱮᱡ ᱠᱟᱛᱮ ᱵᱟᱨᱭᱟ ᱦᱮᱡ ᱠᱟᱱᱟ ᱡᱚᱭᱮᱱ᱾ ᱦᱟᱱᱛᱮ ᱨᱮ ᱠᱤᱪᱷᱩ ᱦᱚᱲ ᱪᱟᱞᱟᱣ ᱠᱟᱱᱟ, ᱱᱚᱱᱛᱮ ᱨᱮ ᱪᱟᱞᱟᱣ ᱠᱟᱱᱟ᱾ ᱛᱚ ᱞᱟᱛᱟᱨ ᱥᱮᱱ ᱥᱮᱱ ᱦᱩᱭᱩᱜ ᱠᱟᱱᱟ ᱱᱟᱦᱟᱜ᱾ ᱱᱤᱛᱚᱜ ᱫᱚ ᱪᱟᱞᱟᱜ ᱠᱟᱱᱟᱞᱮ ᱠᱟᱹᱴᱤᱡ ᱪᱩᱞᱩᱝ ᱟᱲᱟᱜ ᱥᱤᱫ, ᱪᱚᱲ ᱢᱚᱠᱚᱡ ᱟᱲᱟᱜ, ᱚᱱᱟ ᱟᱹᱰᱤ ᱴᱮᱥᱴᱤ ᱵᱩᱡᱷᱟᱹᱜ ᱜᱮᱭᱟ, ᱠᱷᱚᱴᱟ ᱠᱷᱚᱴᱟ᱾ ᱢᱟᱲᱟᱝ ᱫᱚ ᱟᱹᱰᱤ ᱫᱚᱢᱮ ᱜᱮ ᱡᱚᱢ ᱟᱠᱟᱫᱟᱹᱧ, ᱡᱟᱶᱟᱭ ᱯᱚᱨᱮ ᱫᱚ ᱵᱟᱝ ᱡᱚᱢ ᱟᱠᱟᱫᱟᱹᱧ᱾ ᱟᱨ ᱱᱤᱛᱚᱜ ᱢᱤᱫᱴᱟᱝ ᱫᱟᱨᱮ ᱫᱮᱠᱷᱟ ᱠᱮᱫᱤᱧᱟ, ᱞᱟᱹᱭᱮᱫᱼᱟᱭ, "ᱱᱚᱣᱟ ᱫᱟᱨᱮᱴᱟ, ᱱᱚᱣᱟ ᱜᱮᱛᱚ?" ᱪᱮᱫ ᱫᱟᱨᱮ? ᱵᱟᱹᱨᱩ ᱫᱟᱨᱮ᱾ ᱚᱱᱟ ᱫᱚ ᱵᱟᱹᱨᱩ ᱫᱟᱨᱮ᱾ ᱚᱠᱚᱭ ᱢᱟᱱᱮ ᱥᱟᱱᱛᱟᱲ ᱮᱨᱤᱭᱟ ᱠᱚᱨᱮ ᱛᱟᱦᱮᱱ ᱜᱮᱭᱟ ᱯᱮ, ᱟᱹᱛᱩ ᱠᱚᱨᱮ, ᱩᱱᱠᱩ ᱫᱚ ᱵᱟᱰᱟᱭ ᱜᱮᱭᱟ ᱯᱮ ᱵᱟᱹᱨᱩ, ᱛᱤᱨᱤᱞ᱾ ᱟᱨ ᱤᱧ ᱫᱚ ᱡᱚᱢ ᱫᱚ ᱡᱚᱢ ᱟᱠᱟᱫᱟᱹᱧ, ᱠᱤᱱᱛᱩ ᱚᱱᱠᱟ ᱫᱚ ᱵᱟᱝ ᱡᱚᱢ ᱟᱠᱟᱫᱟᱹᱧ᱾ ᱱᱩᱭ ᱡᱚᱢ ᱦᱚᱪᱚᱧᱟᱭ ᱱᱟᱦᱟᱜ ᱪᱮᱫ ᱪᱮᱫ ᱠᱚ᱾ ᱱᱤᱛᱚᱜ ᱫᱚ ᱪᱚᱲ ᱢᱚᱜᱚᱡ ᱟᱲᱟᱜ ᱥᱤᱫ ᱥᱮᱱᱚᱜ ᱠᱟᱱᱟᱞᱮ ᱱᱟᱦᱟᱜ᱾ ᱚᱸᱰᱮ ᱠᱷᱚᱱ ᱦᱮᱡ ᱯᱚᱨᱮ ᱜᱟᱰᱟ ᱨᱮ ᱥᱮᱱᱚᱜ ᱟᱞᱮ ᱱᱟᱦᱟᱜ, ᱨᱚᱠᱚᱡ ᱚᱣᱟᱨ ᱟᱨ ᱦᱟᱹᱠᱩ ᱥᱟᱵ᱾ ᱟᱨ ᱱᱚᱜᱼᱚᱭ ᱟᱹᱰᱤ ᱪᱚᱨᱚᱠ ᱵᱮᱸᱜᱟᱲ ᱫᱟᱨᱮ ᱠᱚ ᱦᱩᱭ ᱠᱟᱱᱟ ᱱᱚᱣᱟ ᱥᱟᱭᱤᱰ ᱛᱮ᱾ ᱟᱨ ᱥᱳᱱᱟ ᱫᱚ ᱥᱟᱢᱟᱝ ᱨᱮ ᱛᱤᱸᱜᱩ ᱠᱟᱱᱟ᱾ ᱨᱟᱥᱛᱟ ᱠᱚ ᱱᱚᱱᱛᱮ ᱨᱮ ᱥᱮᱢ ᱜᱮ ᱧᱮᱞᱚᱜ ᱠᱟᱱᱟ, ᱟᱞᱮ ᱚᱱᱛᱮ ᱞᱮᱠᱟ ᱜᱮ ᱧᱮᱞᱚᱜ ᱠᱟᱱᱟ᱾ ᱛᱤᱱᱟᱹᱜ ᱥᱮᱬᱟ ᱮᱫᱮᱞ ᱫᱟᱨᱮ, ᱮᱫᱮᱞ ᱵᱟᱦᱟ ᱫᱟᱨᱮ ᱛᱤᱱᱟᱹᱜ ᱥᱮᱬᱟ᱾ ᱱᱚᱣᱟ ᱫᱚ ᱥᱟᱥᱟᱝᱟᱜ ᱵᱟᱞᱟ, ᱥᱟᱥᱟᱝᱟᱜ ᱫᱚ ᱠᱷᱩᱵ ᱠᱚᱢ ᱜᱮ ᱧᱮᱞᱚᱜ ᱜᱮᱭᱟ᱾ ᱦᱮᱸ, ᱚᱦᱚ᱾ ᱢᱟᱱᱮ ᱪᱮᱠᱟ ᱫᱷᱩᱲᱤ ᱠᱚ ᱚᱴᱟᱝᱚᱜ ᱠᱟᱱᱟ᱾ ᱰᱩᱠᱲᱟ ᱵᱟᱦᱟ ᱞᱟᱹᱜᱤᱫ ᱥᱮᱱᱚᱜ ᱟᱞᱟᱝ ᱟᱨ ᱜᱟᱹᱲᱤ ᱪᱟᱵᱟᱜ ᱟᱞᱟᱝ ᱠᱷᱟᱱ ᱱᱤᱛᱚᱜ᱾ ᱢᱟ, ᱱᱤᱛᱚᱜ ᱛᱩᱯᱩᱱ ᱛᱟᱞᱟᱝ᱾ ᱦᱳᱭ, ᱪᱚᱞᱚ᱾ ᱱᱤᱛᱚᱜ ᱫᱚ ᱚᱱᱟ ᱵᱮᱸᱜᱟᱲ ᱚᱠᱟᱨᱮ ᱪᱟᱥ ᱟᱠᱟᱫ ᱠᱚ, ᱚᱱᱟ ᱵᱷᱤᱛᱤᱨ ᱛᱮᱜᱮ ᱵᱚᱞᱚ ᱟᱠᱟᱱᱟᱞᱤᱧ᱾ ᱩᱱᱤ ᱱᱤᱛᱚᱜ ᱫᱚ ᱪᱚᱲ ᱢᱚᱜᱚᱡ ᱟᱲᱟᱜ᱾ ᱟᱲᱟᱜ ᱧᱩᱛᱩᱢ ᱵᱟᱰᱟᱭ ᱜᱮᱭᱟᱢ ᱥᱮ? ᱚᱦᱚᱸ᱾ ᱪᱚᱲᱢᱚᱠᱚᱡ ᱟᱲᱟᱜ᱾ ᱩᱱᱤ ᱤᱨᱤᱞ ᱠᱚᱲᱟ ᱢᱮᱱᱟᱭᱟ, ᱚᱸᱰᱮ ᱜᱮ ᱟᱲᱟᱜ ᱛᱩᱫᱮᱭᱟ, ᱚᱸᱰᱮ ᱜᱮ ᱥᱮᱱᱚᱜ ᱠᱟᱱᱟᱞᱤᱧ᱾ ᱛᱤᱱᱟᱹᱜ ᱪᱚᱨᱚᱠ ᱵᱩᱡᱷᱟᱹᱜ ᱠᱟᱱᱟ, ᱯᱩᱨᱟᱹ ᱵᱮᱸᱜᱟᱲ ᱫᱟᱨᱮ, ᱯᱩᱨᱟᱹ᱾ ᱤᱧ ᱜᱮ ᱪᱟᱥ ᱟᱠᱟᱹᱧ, ᱤᱧ ᱜᱮ ᱱᱚᱰᱮ ᱠᱷᱮᱛᱤ ᱵᱟᱲᱤ᱾ ᱟᱭᱩ᱾ ᱡᱟᱦᱟᱸ ᱧᱮᱞᱚᱜ ᱠᱟᱱᱟ, ᱤᱧ ᱦᱚᱸ ᱢᱤᱫᱴᱤᱡ ᱡᱟᱭᱜᱟ ᱠᱚ ᱠᱤᱨᱤᱧ ᱠᱟᱛᱮ ᱱᱚᱝᱠᱟ ᱠᱷᱮᱛᱤ ᱵᱟᱲᱤ ᱦᱩᱭᱩᱜ ᱛᱤᱧᱟᱹ᱾ ᱚᱱᱮ ᱧᱮᱞ ᱛᱟᱵᱚᱱ ᱯᱮ, ᱛᱤᱱᱟᱹᱜ ᱥᱮᱬᱟ ᱥᱮᱬᱟ ᱦᱩᱭ ᱠᱟᱱᱟ ᱵᱷᱤᱛᱤᱨ ᱨᱮ᱾ ᱚᱱᱮ᱾ ᱱᱚᱣᱟ ᱟᱲᱟᱜ ᱵᱟ? ᱢᱟ ᱵᱮᱸᱜᱟᱲ᱾ ᱟᱲᱟᱜ ᱫᱚ ᱱᱚᱣᱟ ᱛᱮᱭᱟ᱾ ᱟᱲᱟᱜ ᱫᱚ ᱚᱱᱟ ᱵᱷᱤᱛᱤᱨ ᱨᱮ ᱦᱩᱭ ᱠᱟᱱ ᱫᱚ, ᱚᱱᱟ ᱦᱩᱰᱤᱧ ᱦᱩᱰᱤᱧ᱾ ᱳ ᱦᱳ ᱦᱳ ᱦᱳ, ᱟᱪᱪᱷᱟ᱾ ᱱᱚᱣᱟ ᱵᱟ? ᱦᱳᱭ᱾ ᱱᱚᱣᱟ ᱠᱟᱱᱟ᱾ ᱦᱳᱭ᱾ ᱟᱨᱮ ᱚᱱᱮ ᱚᱱᱟ ᱥᱤᱫ ᱢᱟᱱᱮ ᱛᱩᱫ ᱢᱮ᱾ ᱟᱲᱟᱜ ᱜᱮ ᱵᱟᱭ ᱪᱤᱱᱦᱟᱹ ᱜᱮᱭᱟᱭ᱾ ᱱᱚᱣᱟᱴᱟᱜ᱾ ᱚᱱᱮ ᱡᱮ ᱪᱟᱛᱚᱢ ᱟᱲᱟᱜ ᱞᱮᱠᱟ ᱧᱮᱞᱚᱜ ᱠᱟᱱᱟ᱾ ᱚ, ᱵᱮᱸᱜᱟᱲ ᱟᱹᱜᱩ ᱫᱚ ᱵᱟᱵᱚᱱ ᱦᱮᱡ ᱟᱠᱟᱱᱟ᱾ ᱤᱧ ᱵᱷᱟᱹᱵᱤ ᱠᱤᱧ ᱵᱮᱸᱜᱟᱲ ᱠᱚ ᱟᱹᱜᱩ ᱦᱮᱡ ᱟᱠᱟᱱᱟ ᱵᱚᱱ᱾ ᱟᱫᱚ ᱠᱚᱭᱮᱠ ᱮᱢᱟᱢ ᱜᱮᱭᱟᱭ᱾ ᱚᱱᱮ ᱞᱟᱛᱟᱨ ᱨᱮ ᱧᱮᱞ ᱢᱮ ᱛᱤᱱᱟᱹᱜ ᱥᱮᱬᱟ ᱵᱮᱸᱜᱟᱲ᱾ ᱚᱠᱟ ᱦᱟᱱᱮ? ᱦᱟᱱᱮ ᱧᱮᱞ ᱯᱮ᱾ ᱧᱮᱞ ᱞᱮᱠᱷᱟᱱ ᱤᱧ ᱜᱮ ᱵᱟᱠᱷᱟᱱ ᱠᱷᱮᱛᱤ ᱵᱟᱲᱤᱧ ᱪᱟᱹᱠᱨᱤ ᱠᱚ ᱵᱟᱹᱜᱤ ᱠᱟᱛᱮ᱾ ᱠᱷᱮᱛᱤ ᱵᱟᱲᱤ᱾ ᱱᱚᱣᱟ ᱫᱚ ᱚᱠᱚᱭᱟᱜ ᱵᱟᱲᱜᱮ ᱠᱟᱱᱟ? ᱩᱱᱠᱩ ᱫᱤᱠᱩᱣᱟᱜ ᱥᱮ? ᱦᱳᱭ, ᱫᱤᱠᱩᱣᱟᱜ᱾ ᱛᱤᱞᱤ᱾ ᱛᱤᱱᱟᱹᱜ ᱥᱮᱬᱟ ᱢᱤᱫᱴᱟᱝ ᱵᱮᱸᱜᱟᱲ ᱱᱚᱥᱴᱚ ᱠᱟᱛᱮ ᱧᱩᱨ ᱟᱠᱟᱱᱟ, ᱯᱩᱨᱟᱹ ᱪᱮᱠᱟ ᱧᱮᱞᱚᱜ ᱠᱟᱱᱟ᱾ ᱵᱮᱸᱜᱟᱲ ᱨᱟᱯᱟᱜ, ᱨᱚᱠᱚᱡ ᱠᱚ ᱡᱩᱫᱤ ᱚᱣᱟᱨ ᱠᱮᱫ ᱠᱚᱣᱟ, ᱱᱚᱝᱠᱟ ᱟᱲᱟᱜ᱾ ᱧᱮᱞ ᱢᱮ᱾ ᱱᱚᱣᱟ ᱥᱚᱱᱟ ᱧᱮᱞ ᱢᱮ, ᱛᱤᱱᱟᱹᱜ ᱥᱮᱬᱟ ᱵᱮᱸᱜᱟᱲ ᱢᱤᱫᱴᱟᱝ ᱠᱷᱟᱨᱟᱯ ᱟᱠᱟᱱᱟ᱾ ᱢᱟᱥᱮ᱾ ᱟᱭᱩ᱾ ᱟᱵᱚ ᱠᱤᱨᱤᱧ ᱠᱟᱛᱮ ᱡᱚᱢᱮᱫ ᱟᱵᱚᱱ᱾ ᱠᱤᱨᱤᱧ ᱠᱟᱛᱮ ᱠᱤ᱾ ᱢᱟᱱᱮ ᱟᱞᱮ ᱱᱚᱝᱠᱟ ᱵᱮᱸᱜᱟᱲ, ᱢᱟᱱᱮ ᱯᱩᱭᱥᱟᱹ 30 ᱴᱟᱠᱟ, 50 ᱴᱟᱠᱟ, 60 ᱴᱟᱠᱟ ᱧᱟᱢᱮᱫᱼᱟ ᱞᱮ, ᱟᱨ ᱱᱚᱰᱮ ᱱᱚᱥᱴᱚᱜ ᱠᱟᱱᱟ ᱨᱮ ᱵᱟᱵᱟ᱾ ᱟᱢ ᱛᱟᱦᱚᱞᱮ ᱠᱷᱟᱱ ᱰᱮᱞᱤ ᱜᱮ ᱜᱚᱫ ᱠᱮᱭᱟᱢ ᱟᱨ ᱨᱟᱯᱟᱜ ᱡᱚᱢ ᱠᱮᱭᱟᱢ᱾ ᱟᱫᱚ ᱱᱚᱜᱼᱚ ᱱᱟ ᱛᱚ᱾ ᱥᱤᱫᱟ ᱠᱟᱢ ᱩᱱᱟᱹᱜ ᱜᱟᱱ᱾ ᱱᱟᱭ᱾ ᱱᱟ ᱢᱤᱫᱴᱮᱱ ᱡᱚᱢ ᱢᱮ, ᱠᱟᱹᱴᱤᱡ ᱪᱩᱞᱩᱝ᱾ ᱵᱟᱠᱚ ᱡᱚᱢ ᱜᱮᱭᱟ ᱠᱚ? ᱡᱚᱢ ᱜᱮᱭᱟ ᱠᱚ᱾ ᱡᱚᱢ ᱢᱮ, ᱵᱩᱡᱷᱟᱹᱣᱟᱢ ᱴᱮᱥᱴ ᱴᱟᱜ᱾ ᱢᱟᱱᱮ ᱱᱩᱠᱩ ᱫᱚ ᱟᱲᱟᱜ ᱥᱤᱫ ᱨᱮ ᱵᱮᱥᱛᱚ ᱜᱮᱭᱟ, ᱟᱨ ᱤᱧᱟᱹᱜ ᱫᱚ ᱱᱚᱡᱚᱨ ᱫᱚ ᱚᱱᱟ ᱵᱮᱸᱜᱟᱲ ᱪᱮᱛᱟᱱ ᱨᱮ᱾ ᱩᱱᱤ ᱫᱚ ᱚᱱᱟ ᱠᱷᱟᱹᱞᱤ ᱵᱮᱸᱜᱟᱲ ᱜᱮ ᱦᱟᱛᱟᱭᱟ᱾ ᱥᱮᱬᱟ ᱥᱮᱬᱟ ᱵᱮᱸᱜᱟᱲ ᱧᱟᱢᱮᱜᱼᱟᱭ, ᱟᱨ ᱠᱷᱟᱹᱞᱤ ᱦᱟᱛᱟᱣ ᱥᱟᱱᱟᱭᱮ ᱠᱟᱱᱟ᱾ ᱚᱱᱟ ᱦᱚᱸ ᱪᱮᱫ ᱵᱤᱱ ᱞᱟᱹᱭᱛᱮ? ᱦᱚᱸ, ᱯᱩᱱᱮ ᱟᱨᱚ ᱠᱩᱢᱵᱽᱲᱩᱭᱟᱭ, ᱢᱟᱱᱮ᱾ ᱯᱩᱨᱟᱹ ᱫᱟᱨᱮ ᱫᱟᱨᱮ ᱨᱮ ᱯᱩᱨᱟᱹ ᱵᱷᱚᱨᱛᱤ ᱠᱟᱱᱟ ᱪᱚᱲᱢᱚᱠᱚᱡ ᱟᱲᱟᱜ ᱯᱩᱨᱟᱹ᱾ ᱚᱱᱟ ᱧᱮᱞ ᱛᱟᱞᱟᱝ ᱢᱮᱥᱮ᱾ ᱥᱮ ᱚᱱᱟ ᱫᱚ ᱦᱩᱰᱤᱧ ᱜᱮᱭᱟ᱾ ᱦᱟᱯᱮ, ᱩᱱᱤ ᱜᱚᱫ ᱠᱮᱜᱼᱟᱭ᱾ ᱱᱩᱭ᱾ ᱟᱪᱪᱷᱟ, ᱴᱷᱤᱠ ᱜᱮᱭᱟ, ᱟᱨ ᱢᱤᱫᱴᱟᱝ, ᱟᱨ ᱢᱤᱫᱴᱟᱝ ᱤᱧ᱾ ᱦᱟᱯᱮ, ᱦᱟᱯᱮ᱾ ᱥᱩᱨ ᱨᱮ᱾ ᱚᱱᱟ ᱫᱚ ᱦᱩᱰᱤᱧ ᱜᱮᱭᱟ᱾ ᱟᱹᱰᱤ ᱥᱮᱬᱟ ᱥᱟᱺᱦᱤᱡ ᱯᱟᱸᱡᱟᱭ ᱛᱟᱞᱟᱝ ᱢᱮ᱾ ᱪᱮᱫ ᱪᱮᱫ ᱯᱟᱸᱡᱟᱭᱟ ᱯᱮ? ᱱᱚᱝᱠᱟ ᱞᱟᱛᱟᱨ ᱨᱮ ᱵᱚᱦᱚᱜ ᱮᱢ ᱵᱚᱞᱚᱭ ᱛᱟᱢ ᱟᱨ ᱩᱭᱩᱝ ᱢᱮ᱾ ᱪᱤᱠᱟᱹᱭᱟᱢ, ᱪᱤᱠᱟᱹᱭᱟᱢ? ᱪᱤᱠᱟᱹᱭᱟᱢ? ᱟᱨᱮ ᱦᱟᱛᱟᱭ ᱫᱟᱵᱚᱱ᱾ ᱱᱚᱝᱠᱟᱭ ᱢᱮ, ᱦᱮᱸ, ᱚᱸᱰᱮ ᱠᱷᱚᱱ ᱩᱭᱩᱝ ᱢᱮ, ᱟᱫᱚ ᱜᱚᱴᱟ ᱠᱟᱭ ᱢᱮ᱾ ᱦᱮᱸ, ᱟᱪᱪᱷᱟ, ᱟᱪᱪᱷᱟ᱾ ᱠᱩᱢᱵᱽᱲᱩ ᱞᱮᱠᱟ ᱫᱚᱥ ᱵᱚᱱᱟ ᱛᱚ᱾ ᱧᱟᱢ ᱟᱠᱟᱢ? ᱜᱩᱰᱩ ᱠᱚ ᱥᱩᱜᱟ ᱠᱚ ᱞᱮᱠᱟ᱾ ᱜᱩᱰᱩ ᱞᱮᱠᱟ ᱵᱚᱞᱚᱱ ᱠᱟᱱᱟ ᱵᱷᱤᱛᱤᱨ ᱛᱮ᱾ ᱧᱮᱞ ᱤᱧ ᱚᱠᱟᱨᱮ ᱥᱮᱬᱟ ᱥᱮᱬᱟ᱾ ᱥᱮᱬᱟ ᱚᱠᱟ ᱠᱚᱨᱮ ᱵᱤᱱ ᱧᱮᱞ? ᱵᱟᱹᱪᱩᱜ᱾ ᱱᱚᱣᱟ ᱜᱮ ᱜᱚᱫ ᱢᱮ, ᱱᱚᱣᱟ ᱜᱮ᱾ ᱚᱱᱟ ᱜᱮ? ᱟᱪᱪᱷᱟ᱾ ᱧᱟᱢ ᱟᱠᱟᱫ ᱯᱟᱨᱟ ᱩᱱᱤ᱾ ᱣᱟᱣ᱾ ᱮ ᱦᱳᱭ᱾ ᱧᱟᱢ ᱟᱠᱟᱫ? ᱱᱚᱣᱟ ᱢᱤᱫᱴᱮᱡ ᱧᱟᱢ ᱟᱠᱟᱫ ᱦᱟᱸᱜ᱾ ᱦᱟᱱᱮ ᱦᱟᱸᱰᱮ ᱵᱮᱸᱜᱟᱲ, ᱵᱮᱸᱜᱟᱲ ᱟᱫᱚ᱾ ᱱᱚᱣᱟ ᱫᱚ ᱦᱟᱸ ᱴᱮᱥᱴᱤ ᱜᱮᱭᱟ᱾ ᱱᱚᱣᱟ ᱫᱚ ᱨᱟᱯᱟᱜ ᱠᱟᱛᱮ ᱡᱚᱢ ᱦᱩᱭᱩᱜᱼᱟ᱾ ᱦᱳᱭ᱾ ᱴᱟᱴᱠᱟ ᱴᱟᱴᱠᱟ ᱵᱟᱞᱟ ᱨᱟᱯᱟᱜ ᱫᱚ ᱟᱹᱰᱤ ᱥᱤᱵᱤᱞ ᱵᱩᱡᱷᱟᱹᱜᱼᱟ᱾ ᱢᱤᱫᱴᱤᱡ ᱦᱟᱹᱱᱤ ᱜᱚᱫ ᱟᱠᱟᱭ, ᱢᱤᱫᱴᱤᱡ ᱱᱚᱣᱟ᱾ ᱱᱤᱱᱟᱹᱜ ᱜᱮ᱾ ᱵᱟᱨᱭᱟ ᱵᱮᱸᱜᱟᱲ ᱟᱨ ᱪᱚᱨᱢᱚᱠᱚᱡ ᱟᱲᱟᱜ᱾ ᱪᱚᱞᱚ ᱱᱤᱛᱚᱜ ᱫᱚ᱾ ᱛᱮᱦᱮᱧ ᱫᱚ ᱯᱩᱨᱟᱹ ᱪᱟᱠᱷᱱᱟ, ᱠᱷᱟᱹᱞᱤ ᱦᱟᱺᱰᱤ ᱜᱮ ᱵᱟᱝ ᱧᱩᱭ ᱜᱤᱧ, ᱵᱟᱠᱷᱟᱱ ᱛᱮᱦᱮᱧ ᱫᱚ ᱪᱟᱠᱷᱱᱟ ᱞᱟᱹᱜᱤᱫ ᱫᱚ ᱤᱧᱟᱹᱜ ᱯᱩᱨᱟᱹ ᱨᱮᱰᱤᱢᱮᱰ ᱛᱟᱦᱮᱸ ᱞᱮᱱᱟ᱾ ᱱᱤᱛᱚᱜ ᱫᱚ ᱥᱮ ᱱᱚᱣᱟ ᱵᱚᱱ ᱤᱭᱟᱹᱛᱮ᱾ ᱮᱭ ᱡᱟᱦᱟᱸ ᱵᱟᱢ ᱧᱟᱢᱮᱫ ᱛᱟᱦᱮᱸ, ᱱᱚᱰᱮ ᱛᱤᱱᱟᱹᱜ ᱟᱠᱟ ᱟᱠᱟᱱᱟ ᱦᱟᱱᱮ᱾ ᱦᱳᱭ᱾ ᱪᱚᱞᱚ᱾ ᱪᱚᱞᱚ᱾ ᱛᱚ ᱯᱷᱟᱭᱱᱟᱞᱤ ᱥᱮᱴᱮᱨ ᱦᱩᱭ ᱠᱟᱱᱟᱞᱮ ᱱᱤᱛᱚᱜ ᱜᱟᱰᱟ ᱥᱮᱱ᱾ ᱟᱨ ᱪᱟᱛᱚᱢ ᱯᱷᱩᱴᱟᱹᱭ ᱟᱞᱮ ᱱᱟᱜ᱾ ᱦᱩᱭ ᱠᱟᱱᱟ ᱥᱮ ᱵᱟᱝ? ᱚᱱᱟ ᱯᱨᱚᱛᱷᱚᱢ ᱤᱭᱟᱹ ᱢᱮ, ᱯᱷᱩᱴᱟᱹᱭ ᱢᱮ᱾ ᱪᱟᱛᱚᱢ᱾ ᱪᱚ, ᱪᱟᱛᱚᱢ ᱠᱟᱛᱮ ᱜᱮ ᱪᱚᱞᱚ ᱫᱮ, ᱤᱧ ᱫᱮ ᱛᱮᱦᱮᱧ ᱪᱟᱞᱟᱜ ᱞᱟᱹᱜᱤᱫ ᱞᱮ ᱱᱟᱦᱟᱜ ᱰᱩᱠᱲᱟ ᱵᱟᱦᱟ ᱛᱮ, ᱟᱨ ᱟᱞᱮ ᱫᱚ ᱥᱤᱛᱩᱝ ᱨᱮ ᱩᱰᱩᱠ ᱠᱟᱱᱟᱞᱮ᱾ ᱥᱮᱴᱮᱨ ᱦᱩᱭ ᱠᱟᱱᱟᱞᱮ ᱜᱟᱰᱟ ᱥᱮᱱ, ᱠᱤᱱᱛᱩ ᱜᱟᱰᱟ ᱫᱚ ᱨᱚᱦᱚᱲ ᱪᱟᱵᱟ ᱟᱠᱟᱱᱟ, ᱱᱤᱛᱚᱜ ᱫᱟᱜ ᱠᱚᱫᱚ ᱵᱟᱹᱱᱩᱜᱼᱟ᱾ ᱥᱤᱛᱩᱝ ᱫᱤᱱ ᱨᱮ ᱱᱚᱝᱠᱟ ᱜᱮ ᱨᱚᱦᱚᱲ ᱛᱟᱦᱮᱱ ᱜᱮᱭᱟ ᱠᱤ? ᱵᱟᱝ, ᱦᱟᱱᱮ ᱠᱷᱚᱱ ᱜᱮ ᱵᱟᱭ ᱫᱟᱜ ᱟᱠᱟᱫᱟ, ᱚᱱᱟ ᱠᱷᱟᱹᱛᱤᱨ ᱜᱮ᱾ ᱚ, ᱫᱟᱜ ᱞᱮᱠᱷᱟᱱ ᱟᱵᱟᱨ ᱯᱮᱨᱮᱡᱚᱜᱼᱟ᱾ ᱨᱟᱵᱟᱝ ᱫᱤᱱ ᱱᱚᱜᱼᱚᱭ ᱱᱤᱛᱚᱜ ᱫᱟᱜ ᱫᱤᱱ ᱱᱟ᱾ ᱵᱟᱯᱨᱮ, ᱟᱹᱰᱤ ᱞᱚᱞᱚ ᱵᱩᱡᱷᱟᱹᱜ ᱠᱟᱱᱟ᱾ ᱡᱚᱠᱷᱚᱱ ᱵᱚᱱᱮᱭᱟ᱾ ᱧᱟᱢᱮᱜᱼᱟᱢ? ᱪᱮᱫ ᱠᱟᱱᱟ? ᱟᱢ ᱥᱟᱵ ᱠᱟᱜ ᱢᱮ ᱥᱮ ᱫᱤᱱ᱾ ᱪᱤᱠᱟᱹ ᱠᱟᱛᱮ ᱧᱟᱢ ᱠᱚᱣᱟᱧ ᱦᱟᱸᱜ ᱱᱤᱛᱚᱜ? ᱦᱮᱸ? ᱦᱟᱯᱮ, ᱟᱢᱤᱡ ᱞᱤᱰᱟᱨ ᱪᱟᱞᱟᱜ ᱠᱟᱱ ᱫᱚᱭ, ᱞᱤᱰᱟᱨ ᱵᱟᱰᱟᱭ᱾ ᱩᱱᱤ ᱢᱩᱴᱠᱤ ᱧᱟᱢ ᱦᱩᱭ ᱠᱮᱜᱼᱟᱭ᱾ ᱤᱧ ᱫᱚ ᱪᱮᱫ ᱠᱟᱛᱮ, ᱤᱧ ᱢᱟ ᱜᱩᱰᱤ ᱜᱮ ᱚᱱᱮ᱾ ᱚᱱᱟ ᱜᱮᱛᱚ᱾ ᱚᱠᱟ ᱨᱮᱭᱟ ᱨᱚᱠᱚᱡ ᱫᱚ? ᱟᱢᱟᱜ ᱮᱨᱤᱭᱟ ᱠᱟᱱᱟ, ᱟᱢ ᱵᱟᱢ ᱵᱟᱰᱟᱭᱟ ᱚᱠᱟ ᱨᱚᱠᱚᱡ ᱛᱟᱦᱮᱱ ᱜᱮᱭᱟ? ᱱᱩᱠᱤᱱ ᱯᱟᱜᱽᱞᱟ ᱯᱟᱜᱽᱞᱤ ᱨᱚᱠᱚᱡ᱾ ᱤᱧ ᱢᱟ ᱵᱟᱲᱟᱭ ᱞᱤᱧ ᱞᱚᱥᱚᱫ ᱪᱮᱛᱟᱱ ᱨᱮ ᱩᱱᱠᱩ ᱟᱹᱰᱤ ᱪᱚᱨᱚᱠ ᱫᱟᱬᱟ ᱵᱟᱲᱟᱭ ᱜᱮᱭᱟ ᱠᱚ᱾ ᱦᱳᱭ᱾ ᱜᱟᱹᱰᱭᱟᱹ ᱫᱷᱟᱨᱮ ᱫᱷᱟᱨᱮ ᱨᱮ᱾ ᱛᱚ ᱚᱸᱰᱮ ᱯᱟᱸᱡᱟ ᱞᱟᱹᱜᱤᱫ ᱥᱩᱵᱤᱫᱷᱟ, ᱟᱨ ᱱᱚᱣᱟ ᱢᱟ ᱜᱩᱲᱤ ᱪᱮᱛᱟᱱ ᱨᱮ᱾ ᱚᱸᱰᱮ ᱠᱷᱚᱱᱟᱜ ᱠᱚ ᱚᱣᱟᱨ ᱤᱫᱤᱭᱮᱫ ᱠᱚᱣᱟ᱾ ᱦᱮᱸ᱾ ᱡᱷᱤᱱᱩᱠ ᱠᱚ ᱨᱚᱠᱚᱡ ᱠᱚ᱾ ᱱᱤᱛᱚᱜ ᱫᱚ ᱵᱟᱠᱚ ᱧᱟᱢᱮᱫᱼᱟ ᱠᱚ, ᱱᱤᱛᱚᱜ ᱫᱚ ᱮᱴᱟᱜ ᱥᱮᱫ ᱥᱮᱱᱚᱜ ᱠᱟᱱᱟ ᱠᱚ ᱱᱟᱦᱟᱜ᱾ ᱱᱩᱭ ᱞᱤᱰᱟᱨ, ᱱᱩᱭ ᱜᱮ ᱵᱟᱭ ᱵᱟᱲᱟᱭᱟ ᱚᱠᱟ ᱥᱮᱱ ᱢᱮᱱᱟᱜᱼᱟ᱾ ᱵᱟᱠᱷᱟᱡ ᱢᱤᱫᱴᱟᱝ ᱦᱩᱰᱤᱧ ᱥᱟᱭᱤᱡ ᱠᱟᱛᱞᱟ ᱧᱟᱢ ᱟᱠᱟᱱᱟ᱾ ᱪᱮᱫ ᱞᱟᱹᱭᱟ ᱠᱚ? ᱡᱷᱤᱱᱩᱠ᱾ ᱮᱴᱟ ᱪᱮᱫ? ᱧᱟᱢ ᱠᱮᱜᱼᱟᱢ? ᱦᱮᱸ, ᱧᱟᱢ ᱠᱮᱫᱟᱹᱧ᱾ ᱫᱮᱠᱷᱤ, ᱫᱮᱠᱷᱤ᱾ ᱪᱮᱫ ᱪᱚ ᱢᱤᱫᱴᱟᱝ ᱧᱟᱢ ᱟᱠᱟᱫᱮ? ᱨᱚᱠᱚᱡ᱾ ᱩᱱᱟᱹᱜ ᱦᱩᱰᱤᱧᱤᱡ? ᱳᱭ᱾ ᱮᱭ, ᱦᱟᱹᱠᱩ ᱭᱟ, ᱫᱷᱩᱛ, ᱵᱚᱛᱚᱨ ᱪᱮᱫ? ᱟᱢ ᱢᱟ ᱵᱟᱝ ᱟᱬᱜᱚᱱᱟᱢ᱾ ᱦᱮᱸ? ᱱᱚᱣᱟ ᱥᱟᱵ ᱛᱤᱧ ᱢᱮᱥᱮ ᱛᱟᱦᱞᱮ, ᱯᱚᱠᱮᱴ ᱨᱮ ᱫᱚᱦᱚ ᱠᱟᱜ ᱢᱮ᱾ ᱦᱮᱸ᱾ ᱧᱟᱢᱚᱜ ᱠᱟᱱᱟ ᱠᱚ᱾ ᱵᱟᱰᱟᱭ ᱜᱤᱧ, ᱵᱟᱰᱟᱭ᱾ ᱪᱮᱞᱮ? ᱧᱟᱢᱮᱫ ᱠᱚᱣᱟᱢ? ᱦᱟᱱᱮ᱾ ᱫᱮᱠᱷᱤ᱾ ᱱᱤᱱᱟᱹ ᱵᱷᱤᱛᱤᱨ ᱨᱮᱜᱮ᱾ ᱟᱢ ᱫᱚ ᱛᱤᱱᱟᱹᱜ ᱜᱟᱱ ᱧᱟᱢ ᱟᱠᱟᱫᱟᱢ? ᱤᱧ ᱫᱚ ᱵᱟᱨᱭᱟ᱾ ᱵᱟᱨᱭᱟ ᱧᱟᱢ ᱟᱠᱟᱫᱟ᱾ ᱟᱦᱟ᱾ ᱫᱩᱨ, ᱫᱩᱨ, ᱫᱩᱨ᱾ ᱠᱟᱴᱟ ᱨᱮᱜᱮ ᱱᱚᱝᱠᱟ ᱯᱮ ᱵᱩᱡᱷᱟᱹᱣᱟ᱾ ᱵᱟᱝᱟ᱾ ᱩᱱᱠᱩ ᱫᱚ ᱵᱟᱹᱞᱤ ᱵᱷᱤᱛᱤᱨ ᱨᱮ ᱢᱮᱱᱟᱜ ᱠᱚᱣᱟ ᱥᱮ? ᱡᱷᱩᱱᱩᱠ ᱫᱚ ᱵᱟᱹᱞᱤ ᱵᱷᱤᱛᱤᱨ ᱨᱮ ᱢᱮᱱᱟᱜ ᱛᱤᱧᱟ᱾ ᱵᱟᱹᱞᱤ ᱵᱷᱤᱛᱤᱨ ᱨᱮ ᱵᱟ? ᱦᱮᱸ ᱪᱚᱝ᱾ ᱤᱧ ᱢᱟ ᱪᱮᱛᱟᱱ ᱨᱮᱜᱮ ᱯᱟᱸᱡᱟᱭᱮᱫ ᱤᱧ᱾ ᱱᱚᱣᱟ ᱫᱚ ᱦᱩᱭᱩᱜ ᱠᱟᱱᱟ ᱜᱟᱰᱟ᱾ ᱪᱮᱫ ᱜᱟᱰᱟ ᱧᱩᱛᱩᱢ ᱪᱮᱫ? ᱵᱩᱰᱷᱟ ᱵᱚᱲᱚᱝᱜᱚ᱾ ᱵᱩᱰᱷᱟ ᱵᱚᱲᱚᱝᱜᱚ᱾ ᱟᱢ ᱞᱟᱹᱭ ᱢᱮᱥᱮ, ᱪᱮᱫ ᱞᱟᱹᱭ ᱠᱮᱭᱟ? ᱵᱩᱰᱷᱟ ᱵᱚᱲᱚᱝᱜᱚ᱾ ᱵᱩᱰᱷᱟ ᱵᱚᱲᱚᱝᱜᱚ᱾ ᱱᱚᱣᱟ ᱫᱚ ᱵᱩᱰᱷᱟ ᱵᱚᱲᱚᱝᱜᱚ ᱜᱟᱰᱟ᱾ ᱱᱚᱣᱟ ᱫᱚ ᱯᱩᱨᱟᱹ ᱟᱵᱚ ᱵᱟᱞᱮᱥᱚᱨ ᱨᱮ ᱵᱟᱹᱪᱩᱜ ᱟᱱᱟ ᱠᱤ ᱚᱱᱟ ᱫᱟᱜ ᱪᱟᱞᱟᱣ ᱟᱠᱟᱱᱟ ᱚᱱᱛᱮ ᱜᱮ? ᱪᱟᱞᱟᱣ ᱟᱠᱟᱱᱟ? ᱚᱱᱟ ᱵᱩᱰᱷᱟ ᱵᱚᱲᱚᱝᱜᱚ ᱵᱨᱤᱡᱽ ᱠᱨᱚᱥ ᱠᱟᱛᱮ ᱜᱮ ᱛᱚ ᱯᱷᱩᱞᱟᱲᱤ ᱵᱚᱞᱚᱱ ᱜᱮᱭᱟ ᱵᱚᱱ᱾ ᱚ ᱦᱚᱸ᱾ ᱮ ᱛᱮᱭᱟᱝ, ᱤᱧ ᱡᱷᱩᱱᱩᱠ ᱤᱧ ᱧᱟᱢ ᱠᱟᱫᱟ ᱛᱮᱭᱟᱝ᱾ ᱮ ᱛᱮᱭᱟᱝ, ᱥᱚᱠᱛᱚ ᱨᱮ᱾ ᱫᱮᱠᱷᱤ, ᱫᱮᱠᱷᱤ, ᱵᱟᱵᱟ, ᱵᱟᱵᱟ, ᱛᱤᱱᱟᱹᱜ ᱥᱮᱬᱟ᱾ ᱫᱤᱫᱤ, ᱟᱹᱜᱩ ᱛᱟᱵᱚᱱ ᱢᱮ ᱡᱷᱩᱞᱟᱹ ᱠᱚ᱾ ᱦᱳᱭ᱾ ᱫᱮᱠᱷᱤ, ᱫᱮᱠᱷᱤ, ᱛᱤᱱᱟᱹᱜ ᱥᱮᱬᱟ᱾ ᱟᱦᱟ, ᱛᱤᱱᱟᱹᱜ ᱥᱮᱬᱟ, ᱯᱩᱨᱟᱹ ᱟᱡ ᱞᱮᱠᱟ ᱜᱮ ᱦᱩᱰᱤᱧ ᱦᱩᱰᱤᱧ ᱧᱟᱢ ᱟᱠᱟᱫ ᱠᱚᱣᱟᱭ᱾ ᱫᱮᱞᱟ, ᱡᱷᱩᱨᱤ ᱟᱹᱜᱩ ᱛᱟᱵᱚᱱ ᱢᱮ, ᱱᱚᱰᱮ ᱥᱟᱵ ᱠᱟᱜ ᱢᱮ᱾ ᱱᱩᱠᱤᱱ ᱱᱟᱠᱤ ᱨᱚᱠᱚᱡ ᱚᱣᱟᱨ ᱠᱟᱛᱮ ᱛᱟᱨᱯᱚᱨ ᱡᱚᱢ ᱦᱚᱪᱚᱭᱟ᱾ ᱞᱟᱸᱜᱟ ᱪᱟᱵᱟᱭᱮᱱᱟ ᱟᱢ ᱛᱮ᱾ ᱦᱮᱸ, ᱥᱚᱠᱛᱚ ᱢᱟᱨᱟᱝ᱾ ᱫᱮ᱾ ᱱᱮ, ᱵᱟᱵᱟ᱾ ᱱᱮ᱾ ᱟᱨ ᱟᱢ ᱫᱮᱠᱷᱤ ᱛᱤᱱᱟᱹᱜ ᱜᱟᱱ ᱧᱟᱢ ᱠᱮᱜᱼᱟᱢ? ᱱᱚᱰᱮ ᱵᱟᱪᱪᱟ ᱵᱟᱪᱪᱟ ᱢᱮᱱᱟᱜ ᱠᱚᱣᱟ ᱡᱚᱛᱚ, ᱜᱤᱫᱽᱨᱟᱹ ᱜᱤᱫᱽᱨᱟᱹ ᱠᱚ᱾ ᱱᱟ? ᱥᱮᱬᱟ ᱵᱟᱞᱟ ᱵᱟᱹᱱᱩᱜ ᱠᱚᱣᱟ᱾ ᱨᱚᱠᱚᱡ ᱚᱣᱟᱨ ᱚᱣᱟᱨ ᱛᱮ ᱢᱤᱫᱴᱮᱱ ᱡᱤᱱᱤᱥ ᱧᱟᱢ ᱟᱠᱟᱫ ᱞᱮ, ᱧᱮᱞ ᱛᱟᱵᱚᱱ ᱯᱮ᱾ ᱤᱧ ᱦᱚᱸ ᱵᱟᱝ ᱵᱟᱰᱟᱭ ᱞᱮᱭ, ᱱᱟᱲᱠᱟ ᱦᱟᱥᱟ ᱵᱟᱰᱟᱭ ᱞᱮᱭ, ᱱᱚᱣᱟ ᱱᱟᱲᱠᱟ ᱦᱟᱥᱟ ᱵᱚᱞᱮ ᱵᱟᱝ ᱵᱟᱰᱟᱭ, ᱢᱩᱴᱠᱤ ᱞᱟᱹᱭᱮᱜᱼᱟᱭ᱾ ᱛᱚ ᱚᱱᱟᱜᱮ ᱱᱤᱛᱚᱜ ᱦᱟᱞᱟᱝ ᱠᱟᱛᱮ ᱤᱫᱤᱭᱮᱫ ᱤᱧ ᱦᱟᱸᱜ᱾ ᱟᱹᱰᱤ ᱜᱟᱱ ᱢᱮᱱᱟᱜᱼᱟ ᱛᱟᱦᱞᱮ, ᱛᱚ ᱱᱤᱛᱚᱜ ᱢᱟ ᱡᱷᱚᱛᱚ ᱠᱤᱪᱷᱩ ᱵᱟᱹᱜᱤ ᱠᱟᱛᱮ ᱤᱧ ᱚᱱᱟ ᱱᱟᱲᱠᱟ ᱦᱟᱥᱟ ᱜᱮ ᱠᱟᱞᱮᱠᱴ ᱟᱹᱧ᱾ ᱵᱟᱯ ᱨᱮ, ᱤᱧ ᱵᱟᱰᱟᱭ ᱵᱟᱝ ᱵᱟᱰᱟᱭ ᱞᱮᱭ ᱱᱟᱲᱠᱟ ᱦᱟᱥᱟ ᱱᱚᱝᱠᱟ ᱛᱟᱦᱮᱱ ᱜᱮᱭᱟ ᱢᱮᱱᱛᱮ᱾ ᱛᱟᱦᱞᱮ ᱛᱚ ᱤᱧ ᱦᱚᱸ ᱡᱷᱚᱛᱚ ᱵᱟᱹᱜᱤ ᱠᱟᱛᱮ ᱱᱟᱲᱠᱟ ᱦᱟᱥᱟ ᱜᱮ ᱠᱟᱞᱮᱠᱴ ᱟᱹᱧ᱾ ᱛᱤᱱᱟᱹᱜ ᱜᱟᱱ ᱧᱟᱢ ᱟᱠᱟᱫ ᱥᱳᱱᱟ ᱱᱟᱲᱠᱟ ᱦᱟᱥᱟ? ᱧᱮᱞ ᱫᱟᱲᱮᱭᱟᱜ ᱠᱟᱱᱟ ᱯᱮ, ᱚᱱᱟ ᱱᱟᱲᱠᱟ ᱦᱟᱥᱟ ᱞᱟᱹᱭ ᱜᱮᱭᱟ ᱠᱚ᱾ ᱤᱧ ᱢᱟ ᱵᱟᱝ ᱵᱟᱰᱟᱭ, ᱦᱟᱹᱱᱤ ᱢᱩᱴᱠᱤ ᱜᱮ ᱞᱟᱹᱭ ᱠᱮᱫ ᱛᱟᱹᱞᱤᱧᱟᱭ᱾ ᱛᱚ ᱵᱷᱟᱹᱵᱤ ᱤᱧ ᱱᱩᱭ ᱞᱟᱹᱜᱤᱫ ᱟᱹᱰᱤ ᱛᱟᱨᱟ ᱤᱧ ᱱᱩᱭᱟᱜ ᱩᱵ ᱚᱱᱠᱟ ᱦᱚᱸ ᱧᱩᱨᱩᱜ ᱠᱟᱱ ᱛᱟᱭᱟ᱾ ᱛᱚ ᱫᱮᱥᱤ, ᱱᱚᱣᱟ ᱫᱚ ᱯᱩᱨᱟᱹ ᱱᱮᱪᱟᱨᱟᱞ ᱦᱟᱥᱟ ᱠᱟᱱᱟ, ᱡᱮᱴᱟ ᱠᱤ ᱟᱭᱳ ᱛᱟᱠᱚ ᱞᱟᱜᱟᱭ ᱜᱮᱭᱟ ᱠᱚ᱾ ᱱᱚᱰᱮ ᱫᱚᱦᱚ ᱦᱚᱴᱚ ᱠᱟᱜ ᱠᱟᱹᱱᱟᱹᱧ, ᱨᱩᱣᱟᱹᱲ ᱡᱚᱠᱷᱚᱱ ᱟᱹᱰᱤ ᱛᱟᱨᱟ᱾ ᱛᱤᱱᱟᱹᱜ ᱠᱤᱪᱷᱩ ᱟᱹᱞᱤᱧ ᱵᱟᱹᱞᱤᱧ ᱵᱟᱰᱟᱭ ᱜᱮᱭᱟᱞᱤᱧ, ᱵᱟᱰᱟᱭ ᱜᱮᱭᱟᱞᱤᱧ ᱱᱟᱲᱠᱟ ᱦᱟᱥᱟ ᱦᱩᱭᱩᱜ ᱜᱮᱭᱟ, ᱚᱱᱟ ᱵᱚᱦᱚᱜ ᱨᱮ ᱞᱟᱜᱟᱭ ᱜᱮᱭᱟ ᱠᱚ, ᱟᱹᱞᱤᱧ ᱦᱚᱸ ᱞᱟᱜᱟᱣ ᱠᱟᱜᱼᱟ ᱞᱤᱧ ᱫᱤᱥᱚᱢ ᱠᱚᱨᱮ, ᱵᱮᱥ ᱜᱮ ᱵᱩᱡᱷᱟᱹᱜ ᱜᱮᱭᱟ, ᱠᱤᱱᱛᱩ ᱱᱚᱣᱟ ᱱᱚᱰᱮ ᱧᱟᱢᱚᱜᱼᱟ ᱚᱠᱚᱭ ᱵᱟᱰᱟᱭ? ᱩᱱᱤ ᱢᱩᱴᱠᱤ ᱞᱟᱹᱭ ᱠᱮᱭᱟᱭ, ᱛᱚ ᱚᱱᱟᱜᱮ᱾ ᱚᱠᱟᱨᱮ ᱫᱚᱦᱚ ᱠᱮᱭᱟ? ᱱᱩᱱᱟᱹᱜ ᱜᱟᱱ ᱡᱟᱣᱨᱟ ᱠᱟᱜᱼᱟ ᱞᱤᱧ, ᱚᱱᱟ ᱠᱚ ᱤᱫᱤ ᱥᱚᱢᱚᱭ ᱤᱫᱤᱭᱟᱞᱤᱧ ᱦᱟᱸᱜ᱾ ᱱᱤᱛᱚᱜ ᱥᱳᱱᱟ ᱫᱚ ᱨᱚᱠᱚᱡ ᱠᱚ ᱵᱟᱹᱜᱤ ᱠᱟᱛᱮ ᱱᱤᱛᱚᱜ ᱚᱱᱟ ᱦᱟᱥᱟ ᱜᱮ ᱯᱟᱸᱡᱟᱭᱟ ᱱᱟᱦᱟᱜ᱾ ᱱᱤᱛᱚᱜ ᱫᱚ ᱠᱟᱹᱴᱤᱡ ᱮᱴᱟᱜ ᱥᱮᱱ ᱦᱮᱡ ᱠᱟᱱᱟᱞᱮ ᱱᱟᱦᱟᱜ᱾ ᱱᱚᱰᱮ ᱫᱚ ᱟᱹᱰᱤ ᱜᱟᱱ ᱦᱚᱲ ᱢᱟᱲᱟᱝ ᱠᱷᱚᱱ ᱜᱮ ᱚᱣᱟᱨᱮᱫᱼᱟ ᱠᱚ, ᱦᱟᱸᱰᱮ ᱧᱮᱞᱚᱜ ᱠᱟᱱᱟ ᱵᱟᱨ ᱯᱮ ᱦᱚᱲ ᱢᱮᱱᱟᱜ ᱠᱚᱣᱟ᱾ ᱧᱟᱢᱮᱫ ᱟᱢ ᱥᱮ? ᱚ, ᱱᱤᱛᱚᱜ ᱫᱚ ᱱᱩᱭ ᱫᱚ ᱱᱟᱲᱠᱟ ᱦᱟᱥᱟ ᱜᱮ ᱯᱟᱸᱡᱟᱭᱮᱫᱼᱟ, ᱧᱮᱞ ᱢᱮ᱾ ᱵᱟᱝ, ᱵᱟᱝ᱾ ᱣᱟᱣ, ᱫᱟᱜ ᱪᱟᱞᱟᱜ ᱠᱟᱱᱟ ᱛᱤᱱᱟᱹᱜ ᱪᱚᱨᱚᱠ ᱱᱚᱰᱮ ᱠᱷᱚᱱ᱾ ᱥᱩᱴᱤᱝ ᱠᱟᱜ ᱢᱮ᱾ ᱫᱩ ᱪᱟᱞᱟᱜ ᱵᱤᱱ᱾ ᱱᱮ ᱥᱟᱵ ᱢᱮ, ᱤᱫᱤ ᱢᱮ᱾ ᱢᱟᱱᱮ ᱦᱟᱱᱛᱮ ᱨᱮ ᱧᱮᱞ ᱛᱟᱵᱚᱱ ᱯᱮ, ᱮᱠ, ᱫᱩᱭ, ᱛᱤᱱ, ᱯᱮ ᱦᱚᱲ ᱢᱮᱱᱟᱜ ᱠᱚᱣᱟ, ᱦᱮᱸ? ᱟᱨᱚ ᱦᱟᱱᱛᱮ ᱠᱷᱚᱱ ᱦᱤᱡᱩᱜ ᱠᱟᱱᱟ ᱠᱚ ᱠᱤᱪᱷᱤ᱾ ᱟᱨ ᱱᱩᱠᱤᱱ ᱵᱟᱨᱭᱟ ᱠᱷᱟᱭ ᱵᱷᱟᱞᱩ ᱵᱟᱹᱠᱤᱱ ᱚᱣᱟᱨ ᱫᱟᱲᱮᱭᱟᱜ ᱠᱟᱱᱟ ᱠᱤᱱ ᱢᱤᱫᱴᱟᱝ ᱦᱚᱸ᱾ ᱚᱠᱚᱭ ᱠᱚ ᱧᱟᱢᱚᱜ ᱠᱟᱱᱟ ᱠᱚ, ᱩᱱᱠᱩ ᱜᱮ ᱤᱫᱤ ᱦᱩᱭᱩᱜᱼᱟ᱾ ᱱᱚᱜᱼᱚᱭ ᱢᱤᱫᱴᱤᱡ ᱢᱟᱛᱨᱚ᱾ ᱦᱟᱯᱮ, ᱧᱟᱢᱮᱫ ᱠᱚᱣᱟᱞᱤᱧ᱾ ᱟᱭᱳ, ᱮᱭ, ᱧᱟᱢ ᱟᱠᱟᱫᱤᱧ᱾ ᱪᱮᱫ, ᱪᱮᱫ? ᱨᱚᱠᱚᱡ ᱢᱟ ᱵᱟᱝ ᱧᱟᱢ ᱠᱮᱫᱤᱧ, ᱢᱤᱫᱴᱤᱡ ᱤᱪᱟᱹᱜ ᱦᱟᱹᱠᱩ ᱧᱟᱢ ᱟᱠᱟᱫᱤᱧ᱾ ᱛᱮᱦᱮᱧ ᱫᱚ ᱱᱩᱭ ᱜᱮ ᱨᱟᱯᱟᱜ ᱠᱟᱛᱮ ᱡᱚᱢᱤᱧ᱾ ᱵᱟᱹᱞᱤᱧ ᱧᱟᱢᱮᱫ ᱠᱚᱣᱟ ᱞᱤᱧ᱾ ᱮᱭ, ᱟᱞᱚᱢ ᱧᱩᱨ ᱠᱚ ᱛᱟᱹᱞᱤᱧᱟ᱾ ᱧᱟᱢ ᱠᱮᱜᱼᱟᱢ ᱥᱮ ᱵᱟᱝᱟ? ᱮᱭ, ᱩᱱᱤ ᱟᱨ ᱢᱤᱫᱴᱤᱡ ᱤᱪᱟᱹᱜ ᱦᱟᱹᱠᱩ᱾ ᱛᱮᱦᱮᱧ ᱫᱚ ᱪᱟᱠᱷᱱᱟ᱾ ᱟᱢ ᱫᱚ ᱠᱷᱟᱹᱞᱤ ᱤᱪᱟᱹᱜ ᱦᱟᱹᱠᱩ ᱜᱮ ᱧᱟᱢᱮᱫ ᱠᱚᱣᱟᱢ ᱥᱮ? ᱟᱫᱚ ᱱᱚᱰᱮ ᱡᱷᱚᱛᱚ ᱧᱟᱢᱚᱜᱼᱟ᱾ ᱟᱨ ᱤᱧ ᱫᱚ ᱠᱮᱢᱮᱨᱟ, ᱱᱚᱣᱟ ᱡᱷᱚᱞᱟ ᱛᱟᱠᱚ ᱥᱟᱵ ᱟᱠᱟᱫ ᱛᱟᱠᱚᱧ᱾ ᱦᱮᱸ, ᱦᱮᱸ, ᱦᱮᱸ᱾ ᱟᱢ ᱫᱚ ᱵᱟᱹᱞᱤᱧ ᱮᱢᱟᱢᱟ ᱞᱤᱧ᱾ ᱨᱚᱠᱚᱡ ᱢᱟ ᱵᱟᱹᱞᱤᱧ ᱧᱟᱢ ᱞᱮᱫ ᱠᱚᱣᱟ ᱞᱤᱧ᱾ ᱞᱟᱥᱴ ᱨᱮᱱᱟᱜ ᱟᱭ ᱦᱟᱥᱟ᱾ ᱱᱟᱲᱠᱟ ᱦᱟᱥᱟ᱾ ᱱᱚᱣᱟ ᱨᱮ ᱯᱩᱨᱟᱹ ᱱᱟᱲᱠᱟ ᱦᱟᱥᱟ ᱯᱮᱨᱮᱡ ᱪᱟᱵᱟ ᱟᱠᱟᱱᱟ᱾ ᱱᱩᱱᱟᱹᱜ ᱜᱟᱱ ᱤᱫᱤᱭᱮᱫ ᱞᱤᱧ, ᱱᱩᱱᱟᱹᱜ ᱜᱟᱱ ᱤᱫᱤᱭᱮᱫ ᱞᱤᱧ᱾ ᱟᱨ ᱟᱹᱠᱷᱨᱤᱧᱟᱢ ᱥᱮ? ᱟᱵᱟᱨ ᱦᱤᱡᱩᱜ ᱟᱹᱞᱤᱧ ᱦᱟᱸᱜ᱾ ᱨᱚᱠᱚᱡ ᱢᱟ ᱡᱟᱦᱟᱸ ᱧᱟᱢ ᱠᱮᱫ ᱠᱚᱣᱟᱞᱤᱧ᱾ ᱞᱟᱥᱴ ᱨᱮ ᱚᱱᱟ ᱱᱟᱲᱠᱟ ᱦᱟᱥᱟ ᱯᱟᱸᱡᱟ ᱠᱟᱛᱮ ᱟᱹᱰᱤ ᱵᱟᱨ ᱡᱷᱩᱞᱟᱹ, ᱢᱟᱱᱮ, ᱵᱮᱜᱽ ᱤᱫᱤ ᱠᱟᱜ ᱞᱤᱧ᱾ ᱦᱟᱱᱮ, ᱦᱟᱱᱮ ᱧᱩᱨ ᱟᱠᱟᱱᱟ᱾ ᱛᱤᱱᱟᱹᱜ? ᱦᱟᱱᱮ, ᱦᱟᱱᱮ᱾ ᱮ, ᱚᱱᱟ ᱫᱚ ᱫᱷᱤᱨᱤ ᱠᱟᱱᱟ? ᱦᱟᱱᱟ ᱫᱷᱤᱨᱤ᱾ ᱟᱨ ᱱᱟᱲᱠᱟ ᱫᱷᱤᱨᱤ ᱠᱚ ᱩᱢᱩᱞ ᱛᱟᱭ᱾ ᱮᱠᱪᱩᱭᱮᱞᱤ, ᱱᱟᱲᱠᱟ ᱦᱟᱥᱟ ᱛᱮ ᱩᱵ ᱱᱟᱲᱠᱟ ᱞᱮᱠᱷᱟᱱ ᱱᱟᱠᱤ ᱟᱹᱰᱤ ᱪᱚᱨᱚᱠ ᱛᱟᱦᱮᱱ ᱜᱮᱭᱟ ᱥᱮ ᱪᱮᱫ? ᱵᱩᱰᱷᱤ ᱛᱟᱠᱚ ᱧᱮᱞ ᱞᱮᱫ ᱠᱚᱣᱟᱹᱧ ᱯᱟᱹᱦᱤᱞ ᱞᱟᱜᱟ᱾ ᱱᱤᱛ ᱫᱷᱟᱹᱵᱤᱡ ᱦᱚᱸ ᱢᱮᱱᱟᱜ ᱛᱟᱠᱚᱣᱟ᱾ ᱦᱳᱭ᱾ ᱟᱨ ᱧᱟᱢ ᱠᱮᱜ ᱟᱹᱧ ᱛᱚ, ᱠᱟᱹᱴᱤᱡ ᱤᱫᱤᱭᱟᱹᱧ, ᱴᱨᱟᱭᱤᱧ ᱦᱟᱸᱜ, ᱡᱚᱠᱷᱚᱱ ᱴᱨᱟᱭᱤᱧ ᱫᱮᱠᱷᱟ ᱯᱮᱭᱟᱹᱧ ᱦᱟᱸᱜ᱾ ᱥᱚᱵᱤᱛᱟ ᱧᱮᱞ ᱢᱮ ᱛᱤᱱᱟᱹᱜ ᱪᱚᱨᱚᱠ ᱩᱵ ᱫᱚᱦᱚ ᱠᱟᱜᱼᱟ᱾ ᱱᱟᱲᱠᱟ ᱦᱟᱥᱟ ᱛᱮ ᱧᱮᱞ ᱛᱟᱵᱚᱱ ᱯᱮ, ᱱᱟᱲᱠᱟ ᱦᱟᱥᱟ ᱛᱮ᱾ ᱱᱚᱣᱟ ᱫᱚ ᱨᱮᱡᱟᱞᱴ᱾ ᱱᱚᱣᱟ ᱫᱚ ᱨᱮᱡᱟᱞᱴ ᱛᱟᱭ, ᱯᱩᱨᱟᱹ ᱰᱟᱸᱰᱟ ᱫᱷᱟᱹᱵᱤᱡ ᱛᱟᱭ ᱛᱤᱱᱟᱹᱜ ᱢᱚᱴᱟ ᱛᱟᱭ᱾ ᱩᱯᱷ, ᱟᱨ ᱱᱤᱛᱚᱜ ᱠᱟᱹᱴᱤᱡ ᱪᱩᱞᱩᱝ ᱠᱷᱚᱱ ᱵᱟᱸᱫᱷ ᱢᱮᱱᱟᱜᱼᱟ, ᱚᱸᱰᱮ ᱥᱮᱱ ᱦᱩᱭᱩᱜᱼᱟ ᱱᱟ᱾ ᱠᱟᱹᱴᱤᱡ ᱪᱩᱞᱩᱝ ᱨᱚᱠᱚᱡ ᱵᱟᱞᱮ ᱧᱟᱢ ᱟᱠᱟᱫ ᱞᱮ, ᱛᱚ ᱚᱸᱰᱮ ᱠᱟᱹᱴᱤᱡ ᱦᱟᱹᱠᱩ ᱠᱚ ᱨᱚᱠᱚᱡ ᱠᱚ ᱡᱩᱫᱤ ᱧᱟᱢ ᱠᱷᱟᱱ ᱵᱮᱥ ᱠᱟᱛᱷᱟ᱾ ᱛᱟᱨᱯᱚᱨ ᱛᱩᱯᱩ ᱯᱷᱟᱨᱪᱟ ᱠᱟᱛᱮ ᱛᱟᱨᱟᱥᱤᱧ ᱥᱮᱱ ᱦᱩᱭᱩᱜᱼᱟ ᱱᱟ ᱰᱩᱠᱲᱟ᱾ ᱞᱟᱸᱜᱟ ᱪᱟᱵᱟᱭᱮᱱᱟᱹᱧ᱾